ᱥᱟᱱᱛᱟᱞᱤ ᱞᱤᱴᱟᱨᱮᱪᱟᱨ ᱢᱮᱱᱫᱚ ᱥᱟᱦᱤᱛ ᱯᱤᱸᱰᱟᱹ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱧᱮᱞᱟ ᱡᱮ ᱱᱚᱰᱮ ᱢᱤᱫᱴᱟᱝ HS test examination 2024 ᱨᱮᱱᱟᱜ ᱡᱟᱦᱟᱸ ᱠᱩᱠᱞᱤ ᱥᱟᱠᱟᱢ 12 ᱪᱟᱱᱟᱪ ᱠᱚ ᱞᱟᱹᱜᱤᱫ, ᱥᱟᱵᱡᱮᱠᱴ ᱫᱚ ᱥᱟᱶᱦᱮᱫ ᱠᱟᱱᱟ᱾ ᱱᱚᱰᱮ ᱥᱟᱱᱛᱟᱞᱤ ᱢᱤᱰᱤᱭᱟᱢ, ᱴᱟᱭᱤᱢ ᱢᱮᱱᱟᱜ ᱟᱠᱟᱫᱟ ᱟᱨ ᱯᱷᱩᱞ ᱢᱟᱨᱠᱥ 80᱾ ᱱᱚᱣᱟ ᱠᱩᱠᱞᱤ ᱥᱟᱠᱟᱢ ᱵᱚᱱ ᱧᱮᱞᱟ, ᱚᱠᱟ ᱞᱮᱠᱟᱱᱟᱜ ᱠᱩᱠᱞᱤ ᱠᱚ ᱛᱚ ᱱᱚᱰᱮ ᱯᱳᱭᱞᱳ ᱵᱚᱱ ᱧᱮᱞᱟ, ᱞᱟᱛᱟᱨ ᱨᱮ ᱚᱞ ᱟᱠᱟᱱ ᱠᱩᱠᱞᱤ ᱠᱚᱨᱮᱱᱟᱜ ᱡᱚᱛᱷᱟᱛ ᱛᱮᱞᱟ ᱵᱟᱪᱷᱟᱣ ᱠᱟᱛᱮ ᱚᱞ ᱢᱮ᱾ ᱱᱚᱰᱮ ᱠᱮᱫᱟ 1 ᱤᱱᱴᱩ 20 ᱥᱚᱢᱟᱱ 20 ᱱᱟᱢᱵᱟᱨ, 20, 20 ᱜᱚᱴᱟᱝ ᱠᱩᱠᱞᱤ ᱨᱮᱱᱟᱜ ᱛᱮᱞᱟ ᱠᱚᱨᱟᱣ ᱦᱩᱭᱩᱜᱼᱟ᱾ ᱛᱚ ᱯᱳᱭᱞᱳ ᱨᱮᱜᱮ ᱞᱟᱹᱭ ᱫᱟᱭ, ᱟᱹᱛᱩ ᱫᱟᱜ ᱢᱟ ᱜᱚᱫᱚ ᱜᱚᱫᱚ ᱚᱱᱚᱬᱦᱮ ᱫᱚ ᱦᱟᱛᱟᱣ ᱟᱠᱟᱱᱟ ᱵᱷᱩᱨᱠᱟᱹ ᱤᱯᱤᱞ, ᱵᱟᱦᱟ ᱰᱷᱟᱹᱞᱩᱣᱟᱹ, ᱚᱞ ᱫᱚᱦᱚ ᱚᱱᱚᱬᱦᱮ, ᱠᱩᱦᱩ ᱵᱟᱹᱣ ᱚᱱᱚᱬᱦᱮ ᱯᱩᱛᱷᱤ ᱠᱷᱚᱱ᱾ ᱫᱚᱥᱟᱨ ᱠᱩᱠᱞᱤ ᱢᱮᱱᱟᱜ ᱟᱠᱟᱫᱟ, ᱢᱟᱹᱱᱢᱤᱭᱟᱜ ᱡᱟᱱᱟᱢ ᱴᱷᱟᱶ ᱫᱚ ᱦᱤᱦᱤᱲᱤ ᱯᱤᱯᱤᱲᱤ, ᱠᱚᱪ ᱠᱟᱢᱟᱱ, ᱪᱟᱭ ᱪᱟᱢᱯᱟ, ᱥᱟᱥᱟᱝ ᱵᱮᱰᱟ᱾ ᱛᱮᱥᱟᱨ ᱠᱩᱠᱞᱤ ᱢᱮᱱᱟᱜ ᱟᱠᱟᱫᱟ, ᱦᱚᱲ ᱦᱚᱯᱚᱱ ᱥᱳᱛᱳᱜ ᱨᱮᱫᱚ ᱠᱤᱱ ᱛᱟᱦᱮᱸ ᱠᱟᱱᱟ ᱥᱤᱫᱩ ᱠᱟᱹᱱᱩ, ᱪᱟᱸᱫᱽ ᱵᱷᱟᱭᱨᱳ, ᱨᱮᱸᱜᱮᱡ ᱠᱤᱥᱟᱹᱲ, ᱚᱠᱟ ᱦᱚᱸ ᱵᱟᱝ᱾ 4 ᱱᱚᱢᱵᱚᱨ ᱠᱩᱠᱞᱤ ᱦᱩᱭᱩᱜ ᱠᱟᱱᱟ, ᱟᱵᱚᱨᱮᱱᱤᱡ ᱥᱟᱨᱛᱷᱤ ᱫᱚᱭ ᱦᱩᱭᱩᱜ ᱠᱟᱱᱟ ᱡᱟᱦᱮᱨ ᱟᱭᱳ, ᱪᱟᱸᱫᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ᱾ 5 ᱱᱚᱢᱵᱚᱨ ᱠᱩᱠᱞᱤ ᱦᱩᱭᱩᱜ ᱠᱟᱱᱟ, ᱜᱟᱡᱟᱲ ᱨᱮ ᱠᱷᱟᱹᱞᱤ ᱢᱮᱱᱟᱜ ᱠᱚᱣᱟ ᱛᱩᱭᱩ, ᱯᱩᱥᱤ, ᱵᱟᱜᱽ, ᱡᱩᱱᱩ, ᱦᱟᱰᱜᱟᱨ᱾ ᱥᱩᱨᱩᱡ ᱫᱚ ᱵᱟᱱᱟᱭ ᱢᱟᱜ ᱠᱮᱫᱮᱭᱟ ᱠᱟᱹᱴᱟᱹᱨᱤ, ᱵᱚᱨᱞᱚᱢ, ᱫᱟᱛᱨᱚᱢ, ᱴᱮᱸᱜᱚᱡ ᱛᱮ᱾ 7 ᱱᱟᱢᱵᱟᱨ ᱠᱩᱠᱞᱤ ᱢᱮᱱᱟᱜ ᱠᱟᱫᱟ, ᱞᱚᱲᱮ ᱛᱮᱭ ᱞᱟᱴᱷᱟᱭᱮᱱ ᱵᱟᱱᱟ ᱥᱩᱨᱩᱡ ᱮ ᱧᱟᱢ ᱞᱮᱫᱮᱭᱟ ᱱᱟᱞᱟ ᱨᱮ, ᱵᱩᱨᱩ ᱪᱮᱛᱟᱱ ᱨᱮ, ᱡᱷᱚᱸᱰᱟ ᱵᱟᱲᱜᱮ ᱨᱮ, ᱵᱟᱲᱜᱮ ᱨᱮᱭᱟᱜ ᱢᱤᱫ ᱠᱚᱬ ᱨᱮ᱾ ᱤᱱᱟᱹ ᱯᱚᱨᱮ ᱢᱮᱱᱟᱜ ᱠᱟᱫᱟ 8 ᱱᱟᱢᱵᱟᱨ ᱠᱩᱠᱞᱤ, ᱡᱩᱜᱤ ᱴᱩᱨᱤᱭᱟᱹ ᱢᱮᱱᱛᱮ ᱫᱚᱭ ᱵᱩᱡᱷᱟᱹᱜᱼᱟ ᱥᱩᱫ, ᱪᱟᱣᱨᱤᱡ, ᱵᱚᱦᱚᱜ ᱵᱟᱦᱟ ᱟᱨ ᱥᱩᱞᱟᱹᱠ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱫᱤᱱᱟᱹᱢ ᱛᱟᱨᱟᱥᱤᱧ ᱵᱮᱲᱟ ᱟᱡᱟᱨᱮ ᱦᱤᱡᱩᱜᱼᱟ ᱜᱚᱱᱥᱟ ᱮᱸᱜᱟᱛ, ᱥᱚᱱᱚᱛ ᱮᱸᱜᱟᱛ, ᱢᱚᱝᱜᱚᱞ ᱮᱸᱜᱟᱛ, ᱩᱛᱛᱚᱢ ᱮᱸᱜᱟᱛ᱾ 10 ᱱᱟᱢᱵᱟᱨ ᱠᱩᱠᱞᱤ ᱢᱮᱱᱟᱜ ᱟᱠᱟᱫᱟ, ᱢᱟᱱᱵᱤ ᱛᱟᱠᱚᱣᱟᱜ ᱟᱛᱳ ᱫᱚ ᱨᱟᱦᱮᱲ ᱜᱚᱰᱟ, ᱨᱟᱢᱲᱟ ᱜᱚᱰᱟ, ᱡᱟᱦᱮᱨ ᱜᱚᱰᱟ ᱟᱨ ᱛᱮᱨᱮᱞ ᱜᱟᱰᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱯᱩᱥᱤ ᱠᱟᱹᱦᱱᱤ ᱫᱚᱭ ᱥᱟᱱᱛᱟᱲᱤ ᱛᱮᱭ ᱛᱚᱨᱡᱚᱢᱟ ᱟᱠᱟᱫᱟ ᱫᱤᱞᱤᱯ ᱥᱚᱨᱮᱱ, ᱢᱚᱱᱰᱚᱞ ᱥᱚᱨᱮᱱ, ᱚᱞ ᱜᱩᱨᱩ ᱟᱨ ᱥᱟᱨᱚᱫᱟ ᱯᱨᱚᱥᱟᱫᱽ ᱠᱤᱥᱠᱩ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱩᱲᱤᱡ ᱛᱩᱠᱟᱹ ᱚᱠᱚᱭᱟᱜ ᱥᱩᱫ ᱨᱮ ᱛᱟᱦᱮᱸ ᱠᱟᱱᱟ? ᱡᱷᱟᱨᱱᱟᱣᱟᱜ ᱥᱩᱫ ᱨᱮ, ᱯᱚᱭᱨᱟᱱᱤᱭᱟᱜ, ᱥᱚᱞᱢᱟᱣᱟᱜ ᱟᱨ ᱠᱤᱛᱟᱹ ᱢᱟᱹᱭᱟᱜ ᱥᱩᱫ ᱨᱮ᱾ 13 ᱱᱟᱢᱵᱟᱨ ᱠᱩᱠᱞᱤ ᱦᱩᱭᱩᱜ ᱠᱟᱱᱟ, ᱦᱳᱭ ᱵᱤᱴᱤ, ᱟᱢ ᱫᱚ ᱠᱷᱟᱹᱴᱤ ᱢᱟᱹᱱᱢᱤ ᱠᱟᱱᱟᱢ᱾ ᱱᱚᱣᱟ ᱛᱷᱟᱨ ᱫᱚ ᱦᱟᱛᱟᱣ ᱟᱠᱟᱱᱟ ᱥᱟᱹᱜᱟᱹᱭ, ᱢᱟᱹᱱᱢᱤ, ᱞᱚᱼᱵᱤᱨ, ᱠᱟᱨᱟᱢ ᱰᱟᱹᱨ ᱠᱷᱚᱱ᱾ 14 ᱨᱮ ᱢᱮᱱᱟᱜ ᱠᱟᱫᱟ, ᱞᱚᱼᱵᱤᱨ ᱥᱮᱸᱜᱮᱞ ᱛᱮ ᱟᱛᱟᱨᱚᱜ ᱠᱟᱱᱟᱭ, ᱥᱟᱹᱜᱩᱱ, ᱥᱚᱢᱟᱭ, ᱢᱚᱫᱚᱱ, ᱢᱩᱜᱽᱞᱤ᱾ 15 ᱨᱮ ᱢᱮᱱᱟᱜ ᱟᱠᱟᱫᱟ, ᱚᱞ ᱫᱚᱦᱚ ᱚᱱᱚᱬᱦᱮ ᱯᱩᱛᱷᱤ ᱫᱚᱭ ᱚᱞ ᱟᱠᱟᱫᱟ ᱥᱟᱹᱫᱷᱩ ᱨᱟᱢᱪᱟᱸᱫᱽ ᱢᱩᱨᱢᱩ, ᱜᱩᱨᱩ ᱜᱚᱢᱠᱮ, ᱢᱚᱦᱟᱫᱮᱵ ᱦᱟᱸᱥᱫᱟ, ᱢᱟᱹᱡᱷᱤᱨᱟᱢ ᱫᱟᱥ ᱴᱩᱰᱩ᱾ 16 ᱨᱮ, ᱦᱚᱲ ᱦᱚᱯᱚᱱ ᱨᱮᱱ ᱯᱮᱲᱟ ᱯᱟᱛᱷᱟᱢ ᱨᱮᱱ ᱥᱟᱥᱟᱯᱲᱟᱣᱤᱡ ᱫᱚᱭ ᱛᱟᱦᱮᱸ ᱠᱟᱱᱟ ᱞᱤᱭᱳ ᱵᱳᱰᱤᱝ, ᱮᱞ ᱥᱠᱨᱮᱵᱨᱩᱴ, ᱠᱮᱢᱵᱮᱞ ᱟᱨ ᱡᱮ ᱯᱷᱤᱞᱤᱯᱥ᱾ 17 ᱨᱮ, ᱡᱷᱚᱛᱚ ᱫᱚ ᱦᱟᱹᱴᱤᱧ ᱟᱠᱟᱱᱟ ᱵᱟᱨ ᱦᱟᱹᱴᱤᱧ ᱛᱮ, ᱯᱩᱱ ᱦᱟᱹᱴᱤᱧ ᱛᱮ, ᱢᱚᱬᱮ ᱦᱟᱹᱴᱤᱧ ᱛᱮ ᱟᱨ ᱯᱮ ᱛᱷᱚᱠ ᱨᱮ᱾ 18 ᱨᱮ, ᱠᱟᱹᱢᱤ ᱢᱮ ᱟᱨ ᱡᱚᱢ ᱢᱮ, ᱱᱚᱣᱟ ᱟᱹᱭᱟᱹᱛ ᱫᱚ ᱠᱟᱱᱟ ᱠᱩᱠᱞᱤᱭᱟᱱ ᱟᱹᱭᱟᱹᱛ, ᱪᱩᱴᱠᱟᱹ ᱟᱹᱭᱟᱹᱛ, ᱱᱤᱨᱚᱲ ᱟᱹᱭᱟᱹᱛ, ᱜᱚᱢᱦᱮᱲ ᱟᱹᱭᱟᱹᱛ, ᱵᱚᱲᱦᱮ ᱟᱹᱭᱟᱹᱛ᱾ 19 ᱨᱮ ᱢᱮᱱᱟᱜ ᱟᱠᱟᱫᱟ, ᱵᱷᱟᱨᱚᱛ ᱨᱮᱭᱟᱜ ᱡᱟᱹᱛᱤᱭᱟᱹᱨᱤ ᱯᱟᱹᱨᱥᱤ ᱢᱟᱹᱱ ᱨᱮ ᱥᱟᱱᱛᱟᱲᱤ ᱯᱟᱹᱨᱥᱤ ᱫᱚ ᱢᱮᱱᱟᱜᱼᱟ 15, 16, 19 ᱟᱨ 18 ᱛᱷᱚᱠ ᱨᱮ᱾ ᱤᱱᱟᱹ ᱯᱚᱨᱮ ᱦᱮᱱᱟᱜ ᱠᱟᱫᱟ 20 ᱱᱟᱢᱵᱟᱨ, 20, ᱟᱹᱭᱟᱹᱛ ᱟᱹᱨᱤ ᱜᱟᱵᱟᱱ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱵᱷᱮᱱᱮᱜᱟᱨ ᱫᱚ ᱵᱟᱨ ᱛᱷᱚᱠ ᱛᱮ ᱯᱮ ᱛᱷᱚᱠ, ᱯᱩᱱ ᱛᱷᱚᱠ ᱟᱨ ᱢᱚᱬᱮ ᱞᱮᱠᱟᱱᱟᱜ᱾ ᱛᱚ ᱱᱚᱰᱮ ᱜᱮ ᱡᱟᱦᱟᱸ ᱫᱚ MCQ type ᱠᱩᱠᱞᱤ ᱫᱚ ᱢᱩᱪᱟᱹᱫ ᱟᱠᱟᱱᱟ᱾ ᱤᱱᱟᱹ ᱯᱚᱨᱮ ᱢᱮᱱᱟᱜ ᱠᱟᱫᱟ 2 ᱱᱟᱢᱵᱟᱨ ᱨᱮ ᱞᱟᱹᱭᱫᱟᱭ, ᱞᱟᱛᱟᱨ ᱨᱮ ᱮᱢ ᱟᱠᱟᱱ ᱠᱩᱠᱞᱤ ᱠᱚ ᱨᱮᱭᱟᱜ ᱛᱮᱞᱟ ᱢᱤᱫ ᱵᱟᱨ ᱟᱹᱭᱟᱹᱛ ᱛᱮ ᱚᱞ ᱢᱮ᱾ 13, ᱛᱚ 6 ᱥᱚᱢᱟᱱ 19᱾ ᱱᱚᱰᱮ ᱫᱚ ᱱᱚᱝᱠᱟᱱᱟᱜ ᱠᱩᱠᱞᱤ ᱠᱚ ᱢᱮᱱᱟᱜ ᱟᱠᱟᱫᱟ, 1 ᱱᱟᱢᱵᱟᱨ ᱟᱨ ᱠᱚᱛᱚᱠ ᱫᱚ 2 ᱱᱟᱢᱵᱟᱨ ᱠᱟᱛᱮᱫ ᱢᱮᱱᱟᱜ ᱟᱠᱟᱫᱟ᱾ ᱛᱚ ᱱᱚᱰᱮ ᱵᱚᱱ ᱧᱮᱞ ᱮᱫᱟ 1 ᱤᱱᱴᱩ 13 ᱥᱚᱢᱟᱱ 13 ᱟᱨ 2 ᱜᱩᱱᱤᱛᱚ 6 ᱥᱚᱢᱟᱱ, 2 ᱜᱩᱱᱤᱛᱚ 3 ᱥᱚᱢᱟᱱ 6 ᱥᱚᱢᱟᱱ 19, ᱴᱳᱴᱟᱞ 19 ᱱᱟᱢᱵᱟᱨ ᱨᱮᱱᱟᱜ ᱠᱩᱠᱞᱤ ᱱᱚᱰᱮ ᱢᱮᱱᱟᱜ ᱟᱠᱟᱫᱟ᱾ ᱛᱚ ᱯᱳᱭᱞᱳ ᱠᱩᱠᱞᱤ ᱵᱚᱱ ᱧᱮᱞᱟ, 2.1 ᱨᱮᱵᱚᱱ ᱧᱮᱞ ᱮᱫᱟ, ᱵᱟᱱᱟᱣᱟᱜ ᱠᱟᱹᱭᱛᱩᱠ ᱧᱮᱞᱛᱮ ᱚᱠᱚᱭ ᱢᱮᱫ ᱫᱟᱜ ᱡᱚᱨᱚ ᱞᱮᱱᱟ? 2.2 ᱨᱮ ᱢᱮᱱᱟᱜ ᱟᱠᱟᱫᱟ, ᱵᱤᱧ ᱥᱤᱢ ᱛᱮᱦᱚᱸ ᱨᱟᱜ ᱟᱸᱡᱚᱢᱚᱜᱼᱟ ᱠᱟᱛᱷᱟ ᱫᱚ ᱚᱠᱚᱭᱮ ᱢᱮᱱ ᱞᱮᱫᱟ? ᱛᱟᱨᱯᱚᱨᱮ ᱦᱮᱱᱟᱜ ᱟᱠᱟᱫᱟ, ᱵᱟᱱᱟ ᱜᱚᱡᱮ ᱞᱟᱹᱜᱤᱫ ᱥᱩᱨᱩᱡ ᱫᱚ ᱪᱮᱫ ᱨᱮᱭᱟᱜ ᱞᱟᱹᱲᱦᱟᱹᱭ ᱵᱮᱱᱟᱣ ᱞᱮᱫᱟ? 4 ᱨᱮ ᱦᱮᱱᱟᱜ ᱟᱠᱟᱫᱟ, ᱚᱠᱟ ᱠᱤᱱ ᱱᱟᱹᱭ ᱛᱚᱞ ᱢᱤᱫ ᱠᱟᱛᱮᱫ ᱜᱳᱲᱟᱵᱟᱲᱤ ᱰᱮᱢ ᱛᱮᱭᱟᱨ ᱟᱠᱟᱱᱟ? ᱛᱟᱨᱯᱚᱨᱮ ᱢᱮᱱᱟᱜ ᱟᱠᱟᱫᱟ, ᱱᱚᱣᱟ ᱫᱷᱟᱹᱨᱛᱤ ᱨᱮᱭᱟᱜ ᱡᱮᱞ ᱦᱟᱹᱠᱩ ᱨᱮ ᱟᱞᱮᱭᱟᱜ ᱦᱚᱸ ᱟᱹᱭᱫᱟᱹᱨ ᱢᱮᱱᱟᱜᱼᱟ ᱠᱟᱛᱷᱟ ᱫᱚ ᱚᱠᱚᱭᱮ ᱢᱮᱱ ᱟᱠᱟᱫᱟ? ᱛᱟᱨᱯᱚᱨᱮ ᱢᱮᱱᱟᱜ ᱟᱠᱟᱫᱟ, ᱟᱢᱮᱢ ᱥᱟᱱᱟᱝᱟᱱ ᱞᱮᱠᱟᱜᱮ ᱚᱣᱟᱝ ᱥᱤᱨᱤᱡᱮᱱ᱾ ᱚᱠᱚᱭᱟᱜ ᱥᱟᱱᱟᱝ ᱛᱮ ᱚᱣᱟᱝ ᱥᱤᱨᱤᱡᱽ ᱮᱱᱟ? ᱤᱱᱟᱹ ᱯᱚᱨᱮ ᱢᱮᱱᱟᱜ ᱟᱠᱟᱫᱟ, ᱥᱮᱨᱮᱧ ᱥᱟᱞᱟᱜ ᱥᱤᱧ ᱟᱨ ᱧᱤᱫᱟᱹ᱾ ᱪᱮᱫ ᱫᱚ ᱥᱮᱨᱮᱧ ᱥᱟᱞᱟᱜ ᱥᱤᱧ ᱟᱨ ᱧᱤᱫᱟᱹ ᱪᱟᱞᱟᱜ ᱠᱟᱱᱟ? ᱛᱟᱨᱯᱚᱨ ᱠᱩᱠᱞᱤ ᱢᱮᱱᱟᱜ ᱟᱠᱟᱫᱟ, ᱠᱩᱲᱟᱹᱭ ᱟᱨᱡᱟᱣ ᱠᱟᱛᱮ ᱪᱮᱫ ᱞᱮᱠᱟ ᱫᱚᱦᱚᱭ ᱨᱮᱭᱟᱜ ᱠᱟᱛᱷᱟᱭ ᱞᱟᱹᱭ ᱟᱠᱟᱫᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱫᱮᱵᱤ ᱢᱟᱨᱥᱟᱞ ᱫᱚ ᱚᱠᱚᱭᱟᱜ ᱢᱚᱞᱚᱝ ᱨᱮ ᱧᱩᱨ ᱞᱮᱱᱟ? ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱢᱩᱥᱩᱡ ᱦᱟᱲᱟᱢᱟᱜ ᱟᱛᱳ ᱫᱚ ᱚᱠᱟᱨᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱢᱟᱹᱱᱢᱤ ᱚᱱᱚᱞ ᱨᱮ ᱢᱮᱱᱟᱭ ᱨᱟᱭᱠᱟᱠᱲᱟ ᱟᱛᱳ ᱫᱷᱟᱨᱮ ᱫᱷᱟᱨᱮ ᱛᱮ ᱟᱹᱛᱩ ᱟᱠᱟᱱ ᱜᱟᱰᱟ ᱨᱮᱭᱟᱜ ᱧᱩᱛᱩᱢ ᱫᱚ ᱪᱮᱫ? ᱤᱱᱟᱹ ᱯᱚᱨᱮ ᱢᱮᱱᱟᱜ ᱟᱠᱟᱫᱟ, ᱵᱟᱵᱟ ᱥᱟᱦᱮᱵᱽ ᱫᱚ ᱚᱠᱚᱭ ᱠᱟᱱᱟᱭ? ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱚᱞ ᱫᱚᱦᱚ ᱚᱱᱚᱬᱦᱮ ᱯᱩᱛᱷᱤ ᱫᱚ ᱚᱠᱚᱭ ᱚᱞ ᱟᱠᱟᱫᱟᱭ? ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱟᱜᱟᱛ ᱡᱚᱛᱚᱡ ᱚᱠᱟ ᱠᱚ ᱢᱮᱛᱟᱜᱼᱟ? ᱫᱟᱹᱭᱠᱟᱹ ᱥᱟᱞᱟᱜ ᱚᱞ ᱢᱮ᱾ ᱤᱱᱟᱹ ᱯᱚᱨᱮ ᱦᱮᱱᱟᱜ ᱟᱠᱟᱫᱟ, ᱵᱚᱲᱦᱮ ᱟᱹᱭᱟᱹᱛ ᱨᱮ ᱟᱹᱨᱩᱭ ᱢᱮ, ᱨᱤᱢᱤᱞ ᱫᱚᱭ ᱨᱤᱢᱤᱞ ᱠᱮᱫᱟ ᱟᱨ ᱵᱟᱭ ᱡᱟᱹᱲᱤ ᱞᱮᱫᱟ᱾ ᱤᱱᱟᱹ ᱯᱚᱨᱮ ᱠᱩᱠᱞᱤ ᱦᱮᱱᱟᱜ ᱟᱠᱟᱫᱟ, ᱥᱟᱱᱛᱟᱲᱤ ᱯᱟᱹᱨᱥᱤ ᱨᱮᱭᱟᱜ ᱟᱲᱟᱝ ᱟᱹᱨᱤ ᱵᱷᱮᱱᱮᱜᱟᱨ ᱛᱤᱱ ᱞᱮᱠᱟᱱᱟ ᱟᱨ ᱪᱮᱫ ᱪᱮᱫ? ᱚᱸᱰᱮ ᱞᱮᱠᱟᱛᱮ ᱱᱚᱰᱮ ᱡᱟᱦᱟᱸ 2 ᱱᱚᱢᱵᱟᱨ ᱛᱷᱚᱠ ᱨᱮᱱᱟᱜ ᱡᱟᱦᱟᱸ ᱠᱩᱠᱞᱤ, ᱚᱱᱟ ᱠᱚᱵᱚ ᱧᱮᱞ ᱠᱮᱫᱟ᱾ ᱤᱱᱟᱹ ᱯᱚᱨᱮ ᱵᱚᱱ ᱧᱮᱞᱟ 3 ᱱᱟᱢᱵᱟᱨ ᱛᱷᱚᱠ ᱨᱮᱱᱟᱜ ᱡᱟᱦᱟᱸ ᱠᱩᱠᱞᱤ ᱠᱚ ᱚᱠᱟ ᱞᱮᱠᱟᱱᱟᱜ ᱠᱟᱱᱟ, ᱚᱱᱟ ᱧᱮᱞ ᱦᱩᱭᱩᱜᱼᱟ᱾ ᱱᱚᱰᱮ 3.1 ᱨᱮ ᱢᱮᱱᱟᱜ ᱠᱟᱫᱟ, ᱮᱱ ᱦᱤᱞᱳᱜ ᱠᱷᱚᱱ ᱵᱟᱱᱟ ᱫᱚ ᱚᱱᱟᱠᱤᱱ ᱟᱛᱳ ᱥᱮᱫ ᱪᱟᱞᱟᱜ ᱫᱚᱭ ᱵᱟᱹᱜᱤ ᱩᱛᱟᱹᱨ ᱠᱮᱫᱟ᱾ ᱚᱠᱟ ᱠᱷᱚᱱ ᱦᱟᱛᱟᱣ ᱟᱠᱟᱱᱟ? ᱵᱟᱱᱟ ᱫᱚᱭ ᱚᱠᱟᱨᱮᱭ ᱛᱟᱦᱮᱱᱟ? ᱚᱠᱟ ᱦᱤᱞᱳᱜ ᱠᱷᱚᱱ ᱚᱠᱟ ᱠᱤᱱ ᱟᱛᱳ ᱛᱮ ᱪᱟᱞᱟᱜ ᱮ ᱵᱟᱹᱜᱤ ᱞᱮᱫᱟ ᱟᱨ ᱪᱮᱫᱟᱜ? ᱚᱞ ᱢᱮ᱾ ᱱᱚᱸᱰᱮ ᱠᱷᱚᱱᱟᱜ ᱫᱚ ᱡᱟᱦᱟᱸ ᱜᱮ ᱵᱟᱨᱭᱟ ᱠᱩᱠᱞᱤ ᱨᱮᱱᱟᱜ ᱛᱮᱞᱟ ᱚᱞ ᱦᱩᱭᱩᱜᱼᱟ᱾ ᱛᱚ ᱯᱩᱱᱭᱟ ᱠᱩᱠᱞᱤ ᱢᱮᱱᱟᱜ ᱟᱠᱟᱫᱟ᱾ ᱛᱟᱨᱯᱚᱨᱮ 3.2 ᱨᱮᱱᱟᱜ ᱵᱚᱱ ᱧᱮᱞ ᱮᱫᱟ, ᱚᱱᱟ ᱛᱮᱠᱚ ᱢᱮᱱᱟ ᱪᱟᱸᱫᱳ ᱫᱚ ᱱᱟᱯᱟᱭ ᱞᱟᱹᱜᱤᱫ ᱜᱮ ᱢᱮᱱᱟᱭᱟ᱾ ᱚᱠᱟ ᱚᱱᱚᱞ ᱠᱷᱚᱱ ᱦᱟᱛᱟᱣ ᱟᱠᱟᱱᱟ ᱟᱨ ᱚᱠᱚᱭᱟᱜ ᱚᱞ? ᱚᱠᱚᱭ ᱫᱚ ᱛᱤᱱ ᱚᱠᱛᱚ ᱱᱚᱝᱠᱟᱱ ᱠᱟᱛᱷᱟᱭ ᱢᱮᱱ ᱞᱮᱫᱟ? ᱚᱞ ᱢᱮ᱾ ᱤᱱᱟᱹ ᱯᱚᱨᱮ ᱢᱮᱱᱟᱜ ᱟᱠᱟᱫᱟ 3.3 ᱨᱮ, ᱢᱟᱱᱣᱟᱵᱤᱭᱟᱜ ᱢᱤᱫ ᱥᱚᱢᱚᱭ ᱵᱟᱧᱪᱟᱣ ᱨᱮᱭᱟᱜ ᱥᱟᱫ ᱛᱟᱦᱮᱸ ᱠᱟᱱ ᱛᱟᱭᱟ, ᱱᱤᱛ ᱫᱚ ᱟᱫᱚ ᱡᱮᱣᱮᱫ ᱡᱟᱱᱟᱢ ᱨᱮᱭᱟᱜ ᱥᱟᱫ ᱫᱚ ᱢᱮᱴᱟᱣᱮᱱ ᱛᱟᱭᱟ᱾ ᱚᱠᱟ ᱠᱟᱹᱦᱱᱤ ᱠᱷᱚᱱ ᱦᱟᱛᱟᱣ ᱟᱠᱟᱱᱟ ᱟᱨ ᱚᱠᱚᱭᱟᱜ ᱚᱞ? ᱢᱟᱱᱚᱵᱤᱭᱟᱜ ᱪᱮᱫ ᱥᱟᱫ ᱛᱟᱦᱮᱸ ᱠᱟᱱᱟ ᱟᱨ ᱚᱠᱟ ᱞᱮᱠᱟᱨᱮ ᱱᱤᱛ ᱫᱚ ᱡᱤᱣᱮᱫ ᱡᱚᱱᱚᱢ ᱨᱮᱭᱟᱜ ᱥᱟᱫ ᱠᱟᱴᱟᱣᱮᱱ ᱛᱟᱭᱟ, ᱚᱞ ᱢᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱟᱯᱮ ᱫᱚ ᱤᱧ ᱴᱷᱮᱱ ᱠᱷᱚᱱ ᱢᱤᱫ ᱵᱟᱨ ᱥᱚᱞᱦᱟ ᱦᱟᱛᱟᱣ ᱡᱚᱝ ᱯᱮ᱾ ᱚᱠᱟ ᱠᱷᱚᱱ ᱦᱟᱛᱟᱣ ᱟᱠᱟᱱᱟ ᱟᱨ ᱚᱠᱚᱭ ᱫᱚ ᱚᱠᱚᱭ ᱥᱚᱞᱦᱟ ᱦᱟᱛᱟᱣ ᱨᱮᱭᱟᱜ ᱠᱟᱛᱷᱟᱭ ᱢᱮᱱ ᱠᱟᱱᱟ ᱥᱮ ᱢᱮᱢᱮᱱ ᱠᱟᱱᱟ? ᱤᱱᱟᱹ ᱯᱚᱨᱮ ᱠᱩᱠᱞᱤ ᱱᱟᱢᱵᱟᱨ ᱫᱚ 4 ᱨᱮ ᱢᱮᱱᱟᱜ ᱠᱟᱫᱟ, ᱡᱟᱦᱟᱸ ᱜᱮ ᱵᱟᱨᱭᱟ ᱠᱩᱠᱞᱤ ᱨᱮᱭᱟᱜ ᱛᱮᱞᱟ 50 ᱜᱚᱴᱟᱝ ᱜᱟᱱ ᱟᱹᱲᱟᱹᱛᱮ ᱚᱞ ᱢᱮ᱾ ᱱᱚᱰᱮ ᱦᱚᱸ ᱵᱟᱨᱭᱟ ᱠᱩᱠᱞᱤ ᱚᱞ ᱦᱩᱭᱩᱜᱼᱟ᱾ ᱛᱚ ᱚᱱᱚᱬᱦᱮ ᱠᱷᱚᱱᱟᱜ ᱱᱚᱣᱟ ᱠᱩᱠᱞᱤ ᱠᱚᱫᱚ ᱢᱮᱱᱟᱜ ᱟᱠᱟᱫᱟ᱾ 4.1 ᱨᱮ ᱵᱟᱹᱭᱦᱟᱹᱲ ᱵᱟᱹᱨᱩ ᱯᱟᱨᱠᱚᱢ ᱠᱟᱛᱮᱫ ᱟᱛᱷᱟᱱ ᱫᱟᱜ ᱥᱟᱶ ᱧᱟᱯᱟᱢ ᱢᱮᱱᱛᱮ ᱱᱚᱣᱟ ᱛᱷᱟᱨ ᱫᱚ ᱚᱠᱚᱭᱟᱜ ᱚᱞ ᱟᱨ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱪᱮᱫ ᱫᱚ ᱵᱟᱹᱭᱦᱟᱹᱲ ᱵᱩᱨᱩ ᱯᱟᱨᱚᱢ ᱠᱟᱛᱮᱫ ᱪᱟᱞᱟᱜ ᱠᱟᱱᱟ? ᱚᱞ ᱢᱮ᱾ ᱛᱟᱨᱯᱚᱨᱮ 4.2 ᱨᱮᱱᱟᱜ ᱠᱟᱫᱟ, ᱫᱷᱟᱹᱨᱛᱤ ᱪᱮᱛᱟᱱ ᱡᱤᱣᱤ ᱥᱤᱨᱤᱡᱽ ᱚᱝ ᱟᱫᱚᱢ ᱚᱝ ᱠᱮᱫ, ᱚᱠᱚᱭᱟᱜ ᱚᱞ ᱠᱟᱱᱟ, ᱚᱠᱚᱭᱟᱜ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱚᱠᱚᱭᱟᱜ ᱚᱝ ᱫᱟᱲᱮᱛᱮ ᱫᱷᱟᱹᱨᱛᱤ ᱪᱮᱛᱟᱱ ᱡᱤᱣᱤ ᱥᱤᱨᱤᱡᱽ ᱞᱮᱱᱟ? ᱚᱞ ᱯᱩᱥᱴᱟᱹᱣ ᱢᱮ᱾ ᱤᱱᱟᱹ ᱯᱚᱨᱮ 5 ᱨᱮᱱᱟᱜ ᱠᱟᱫᱟ, ᱵᱚᱦᱚᱜ ᱛᱤᱨᱩᱵ ᱛᱟᱦᱮᱱ ᱠᱷᱟᱱ ᱵᱮᱥᱟ᱾ ᱱᱚᱣᱟ ᱛᱷᱟᱨ ᱫᱚ ᱚᱠᱚᱭᱟᱜ ᱚᱞ, ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱵᱚᱦᱚᱜ ᱛᱤᱨᱩᱵ ᱛᱟᱦᱮᱱ ᱠᱷᱚᱱ ᱜᱩᱡᱩᱜ ᱫᱚ ᱪᱮᱫᱟᱜ ᱵᱮᱥᱟ? ᱚᱞ ᱯᱩᱥᱴᱟᱹᱣ ᱢᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱟᱯᱮ ᱫᱚ ᱤᱧ ᱨᱮᱱ ᱦᱚᱦᱚᱭ ᱢᱮ, ᱤᱧ ᱨᱮᱱ ᱦᱚᱦᱚᱭ ᱢᱮ, ᱢᱤᱫ ᱫᱷᱟᱣ ᱛᱤᱸᱜᱩ ᱠᱟᱛᱮᱫ ᱢᱟ ᱫᱩᱣᱟᱹᱨ ᱨᱮ ᱟᱯᱮ ᱢᱮᱱᱛᱮ ᱚᱠᱚᱭ ᱫᱩᱣᱟᱹᱨ ᱨᱮ ᱠᱟᱛᱮᱫ ᱪᱮᱫᱟᱜ ᱮ ᱦᱚᱦᱚᱭᱟ? ᱚᱞ ᱢᱮ᱾ ᱱᱚᱣᱟ ᱦᱚᱸ ᱱᱚᱰᱮ ᱢᱩᱪᱟᱹᱫ ᱮᱱᱟ 4 ᱱᱟᱢᱵᱟᱨ᱾ ᱛᱟᱨᱯᱚᱨᱮ 5 ᱱᱟᱢᱵᱟᱨ ᱨᱮᱱᱟᱜ ᱠᱩᱠᱞᱤ, ᱡᱟᱦᱟᱸ ᱜᱮ ᱢᱤᱫᱴᱟᱝ ᱠᱩᱠᱞᱤ ᱨᱮᱭᱟᱜ ᱛᱮᱞᱟ 100 ᱜᱚᱴᱟᱝ ᱜᱟᱱ ᱟᱹᱲᱟᱹᱛᱮ ᱚᱞ ᱢᱮ, ᱢᱤᱫᱴᱟᱝ ᱜᱮ ᱠᱩᱠᱞᱤ᱾ ᱛᱚ ᱱᱚᱰᱮ ᱢᱮᱱᱟᱜ ᱟᱠᱟᱫᱟ, ᱤᱧᱟᱹᱜ ᱡᱤᱣᱤ ᱢᱤᱨᱩ ᱫᱚ ᱟᱢᱟᱜ ᱥᱩᱫ ᱨᱮᱜᱮ ᱥᱚᱜᱮ ᱛᱟᱦᱮᱸ ᱠᱟᱱᱟ᱾ ᱚᱠᱚᱭ ᱨᱮᱱ ᱡᱤᱣᱤ ᱢᱤᱨᱩ ᱫᱚ ᱚᱠᱚᱭ ᱥᱩᱫᱽᱨᱟᱹᱭ ᱨᱮᱜᱮᱭ ᱛᱟᱦᱮᱸ ᱠᱟᱱᱟ? ᱞᱟᱹᱞᱟᱹᱭ ᱠᱟᱱ ᱦᱚᱲ ᱚᱠᱟ ᱚᱠᱛᱮ ᱱᱚᱣᱟ ᱠᱟᱛᱷᱟᱭ ᱞᱟᱹᱭ ᱞᱮᱫᱟ? ᱚᱞ ᱢᱮ᱾ ᱡᱟᱶᱟᱭ ᱚᱲᱟᱜ ᱫᱚ ᱨᱮᱭᱟᱜ ᱫᱚ ᱵᱟᱝ ᱦᱩᱭ ᱞᱮᱱ ᱛᱟᱭᱟ᱾ ᱚᱠᱟ ᱠᱷᱚᱱ ᱦᱟᱛᱟᱣ ᱟᱠᱟᱱᱟ ᱟᱨ ᱚᱠᱚᱭᱟᱜ ᱚᱞ? ᱚᱱᱟ ᱫᱚ ᱠᱤᱱᱛᱩ ᱱᱟᱢᱵᱟᱨᱤᱝ ᱵᱟᱭ ᱮᱢ ᱟᱠᱟᱫᱟ, 5 ᱱᱟᱢᱵᱟᱨᱤᱝ ᱵᱷᱩᱞ᱾ ᱟᱨ ᱚᱠᱚᱭᱟᱜ ᱚᱞ? ᱚᱠᱚᱭᱟᱜ ᱡᱟᱶᱟᱭ ᱚᱲᱟᱜ ᱪᱮᱫᱟᱜ ᱥᱩᱠ ᱨᱮᱭᱟᱜ ᱫᱚ ᱵᱟᱝ ᱦᱩᱭ ᱞᱮᱱᱟ? ᱚᱞ ᱯᱩᱥᱴᱟᱹᱣ ᱢᱮ᱾ ᱤᱱᱟᱹ ᱯᱚᱨᱮ 6 ᱨᱮᱱᱟᱜ ᱦᱮᱱᱟᱜ ᱟᱠᱟᱫᱟ᱾ 6 ᱨᱮ ᱞᱟᱹᱭ ᱫᱟᱭ, ᱡᱟᱦᱟᱸ ᱜᱮ ᱢᱤᱫ ᱵᱟᱨᱭᱟ ᱠᱩᱠᱞᱤ ᱨᱮᱭᱟᱜ ᱛᱮᱞᱟ ᱜᱟᱱ ᱥᱮ 100 ᱜᱚᱴᱟᱝ ᱜᱟᱱ ᱟᱹᱲᱟᱹᱛᱮ ᱚᱞ ᱢᱮ᱾ ᱵᱟᱨᱭᱟ ᱠᱩᱠᱞᱤ ᱨᱮᱱᱟᱜ ᱛᱮᱞᱟᱭ ᱞᱟᱹᱭ ᱫᱟ᱾ ᱵᱟᱝ, ᱵᱟᱝ, ᱟᱫᱚ ᱵᱟᱹᱧ ᱪᱟᱥᱟ, ᱱᱚᱣᱟ ᱠᱟᱛᱷᱟ ᱫᱚᱭ ᱚᱠᱚᱭᱮ ᱢᱮᱱ ᱟᱠᱟᱫᱟ? ᱪᱮᱫ ᱠᱷᱟᱹᱛᱤᱨ ᱵᱟᱝ ᱪᱟᱥ ᱨᱮᱭᱟᱜ ᱠᱟᱛᱷᱟᱭ ᱢᱮᱱ ᱟᱠᱟᱫᱟ? ᱚᱞ ᱢᱮ᱾ ᱛᱟᱨᱯᱚᱨ ᱠᱩᱠᱞᱤ ᱢᱮᱱᱟᱜ ᱟᱠᱟᱫᱟ ᱱᱚᱰᱮ ᱫᱚ, ᱟᱫᱚ ᱢᱤᱫ ᱜᱷᱟᱹᱲᱤᱡ ᱦᱚᱸ ᱵᱟᱞᱟᱝ ᱛᱟᱦᱮᱱᱟ, ᱱᱚᱣᱟ ᱠᱟᱛᱷᱟ ᱢᱮᱢᱮᱱᱤᱡ ᱫᱚ ᱚᱠᱚᱭ? ᱩᱱᱤ ᱫᱚ ᱪᱮᱫᱟᱜ ᱱᱚᱝᱠᱟᱭ ᱢᱮᱱ ᱞᱮᱫᱟ? ᱚᱞ ᱢᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱞᱟᱹᱠᱛᱤ ᱦᱩᱭ ᱞᱮᱱᱠᱷᱟᱱ ᱩᱱᱤ ᱡᱚᱢᱤᱫᱟᱨᱟᱜ ᱠᱚᱲᱟᱢ ᱯᱟᱲᱟᱜ ᱠᱟᱛᱮᱫ ᱥᱮᱢᱮᱫᱚᱜ ᱟᱹᱧ ᱟᱡᱟᱜ ᱤᱱ ᱵᱚᱨᱚ ᱨᱮ᱾ ᱱᱚᱣᱟ ᱛᱷᱟᱨ ᱫᱚ ᱚᱠᱚᱭᱟᱜ ᱚᱞ, ᱚᱠᱟ ᱠᱷᱚᱱ ᱦᱟᱛᱟᱣ ᱟᱠᱟᱱᱟ? ᱱᱚᱣᱟ ᱛᱷᱟᱨ ᱛᱮ ᱚᱠᱚᱭᱟᱜ ᱪᱮᱫ ᱞᱮᱠᱟᱱ ᱠᱟᱛᱷᱟ ᱵᱟᱰᱟᱭ ᱧᱟᱢᱚᱜ ᱠᱟᱱᱟ? ᱤᱱᱟᱹ ᱯᱚᱨ ᱠᱩᱠᱞᱤ ᱡᱟᱦᱟᱸ ᱢᱮᱱᱟᱜ ᱟᱠᱟᱫᱟ 6.4 ᱨᱮ, ᱚᱱᱟ ᱵᱚᱛᱚᱨ ᱫᱚ ᱥᱮᱫᱟᱭ ᱨᱤᱧ ᱯᱟᱨᱚᱢ ᱟᱠᱟᱫᱟ ᱫᱩᱞᱟᱹᱲ, ᱱᱚᱣᱟ ᱠᱟᱛᱷᱟ ᱢᱮᱢᱮᱱᱤᱡ ᱫᱚ ᱚᱠᱚᱭ ᱫᱚ ᱪᱮᱫᱟᱜ ᱱᱚᱝᱠᱟᱭ ᱢᱮᱱ ᱮᱫᱟ? ᱚᱞ ᱢᱮ᱾ ᱤᱱᱟᱹ ᱯᱚᱨᱮ 7 ᱨᱮ ᱢᱮᱱᱟᱜ ᱟᱠᱟᱫᱟ, ᱡᱟᱦᱟᱸ ᱜᱮ ᱵᱟᱨᱭᱟ ᱠᱩᱠᱞᱤ ᱨᱮᱭᱟᱜ ᱛᱮᱞᱟ ᱠᱷᱟᱴᱚ ᱢᱟᱪᱷᱟᱛᱮ ᱚᱞ ᱢᱮ᱾ ᱦᱮᱸ, ᱵᱷᱟᱨᱚᱛ ᱫᱤᱥᱚᱢ ᱨᱮ ᱛᱤᱱᱟᱹᱜ ᱯᱟᱹᱨᱥᱤ ᱜᱷᱟᱨᱚᱸᱡᱽ ᱢᱮᱱᱟᱜᱼᱟ ᱟᱨ ᱪᱮᱫ ᱪᱮᱫ? ᱞᱤᱴᱟᱹ ᱜᱚᱰᱮᱛ ᱯᱩᱛᱷᱤ ᱫᱚ ᱚᱠᱚᱭᱮ ᱚᱞ ᱟᱠᱟᱫᱟ? ᱩᱱᱤᱭᱟᱜ ᱡᱟᱱᱟᱢ ᱢᱟᱦᱟ ᱛᱤᱥ? ᱟᱜ ᱥᱤᱨᱡᱚᱱ ᱟᱠᱟᱫ ᱟᱠᱷᱚᱨ ᱨᱮᱭᱟᱜ ᱧᱩᱛᱩᱢ ᱚᱞ ᱢᱮ᱾ ᱛᱟᱨᱯᱚᱨ ᱠᱩᱠᱞᱤ ᱢᱮᱱᱟᱜ ᱟᱠᱟᱫᱟ, ᱯᱷᱟᱨᱢᱟᱥ ᱵᱷᱤᱞᱮᱡᱽ ᱫᱚ ᱚᱠᱚᱭᱟᱜ ᱚᱞ? ᱚᱱᱟ ᱯᱩᱛᱷᱤ ᱥᱟᱱᱛᱟᱲᱤ ᱛᱮ ᱚᱠᱚᱭ ᱛᱚᱨᱡᱚᱢᱟ ᱟᱠᱟᱫᱟ ᱟᱨ ᱛᱤᱱᱟᱹᱜ ᱥᱟᱹᱦᱤᱛ ᱨᱮ ᱚᱞ ᱩᱪᱷᱟᱹᱱ ᱞᱮᱱᱟ? ᱤᱱᱟᱹ ᱯᱚᱨ ᱠᱩᱠᱞᱤ ᱢᱮᱱᱟᱜ ᱟᱠᱟᱫᱟ, ᱥᱟᱱᱛᱟᱲᱤ ᱥᱟᱶᱦᱮᱫ ᱱᱟᱜᱟᱢ ᱨᱮ ᱯᱟᱹᱭᱞᱟᱹ ᱯᱟᱛᱷᱟᱢ ᱫᱚ ᱚᱠᱟᱴᱟᱜ, ᱚᱠᱟ ᱠᱷᱚᱱ ᱛᱤᱥ ᱞᱮᱱᱟ? ᱱᱚᱣᱟ ᱛᱟᱦᱮᱸ ᱠᱟᱱᱟ HS test ᱠᱩᱠᱞᱤ ᱥᱟᱠᱟᱢ᱾ ᱤᱱᱟᱹ ᱯᱚᱨᱮ ᱫᱚ ᱢᱟᱫᱽᱫᱷᱚᱢᱤᱠ ᱨᱮᱱᱟᱜ ᱡᱟᱦᱟᱸ ᱴᱮᱥᱴ ᱠᱩᱠᱞᱤ ᱥᱟᱠᱟᱢ, ᱚᱱᱟ ᱵᱚᱱ ᱜᱟᱞᱢᱟᱨᱟᱣᱟ᱾